Praise the Lord. ᱛᱤᱦᱤᱧ ᱡᱚᱛᱚ ᱠᱚ ᱟᱨᱦᱚᱸ ᱛᱤᱦᱤᱧ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱧᱩᱛᱩᱢ ᱛᱮ ᱟᱛᱟᱝ ᱫᱟᱨᱟᱢᱮᱫ ᱵᱚᱱ ᱠᱟᱱᱟ᱾ ᱟᱨ ᱱᱤᱭᱟᱹ ᱥᱚᱢᱚᱭ ᱨᱮ ᱟᱹᱰᱤ ᱢᱚᱡᱽ ᱥᱚᱢᱚᱭ ᱠᱟᱱᱟ, ᱤᱥᱚᱨᱟᱜ ᱠᱟᱛᱷᱟ ᱟᱸᱡᱚᱢ ᱥᱚᱢᱚᱭ ᱠᱟᱱᱟ᱾ ᱠᱟᱨᱚᱱ ᱛᱷᱚᱲᱟ ᱞᱟᱦᱟ ᱢᱤᱫᱴᱮᱡ ᱵᱷᱤᱰᱤᱭᱳ ᱵᱚᱱ ᱧᱮᱞ ᱞᱮᱫᱟ, ᱤᱥᱚᱨᱟᱜ ᱠᱟᱛᱷᱟ ᱵᱚᱱ ᱟᱸᱡᱚᱢ ᱞᱮᱫᱟ᱾ ᱱᱚᱰᱮ ᱵᱚᱱ ᱟᱸᱡᱚᱢ ᱞᱮᱫᱟ ᱡᱮ ᱵᱩᱞᱩᱝ ᱵᱤᱥᱚᱭ ᱛᱮ, ᱟᱵᱚ ᱫᱚ ᱫᱷᱟᱹᱨᱛᱤ ᱨᱮᱱ ᱵᱩᱞᱩᱝ ᱠᱟᱱᱟ ᱵᱚᱱ, ᱵᱩᱞᱩᱝ ᱢᱮᱱᱛᱮ ᱢᱮᱱ ᱦᱚᱪᱚᱜ ᱠᱟᱱᱟ ᱵᱚᱱ᱾ ᱠᱟᱨᱚᱱ ᱵᱩᱞᱩᱝ ᱫᱚ ᱡᱚᱛᱚ ᱥᱚᱸᱜᱮ ᱢᱤᱞᱟᱹᱣ ᱮ ᱛᱟᱦᱮᱱ ᱠᱟᱱᱟ, ᱡᱚᱛᱚ ᱜᱷᱟᱨᱚᱸᱡᱽ ᱨᱮ ᱛᱟᱦᱮᱱᱟ, ᱩᱛᱩᱭ ᱥᱤᱵᱤᱞ ᱦᱚᱪᱚᱭᱮᱫ ᱠᱟᱱᱟ᱾ ᱟᱨ ᱡᱩᱫᱤ ᱚᱱᱟ ᱵᱩᱞᱩᱝ ᱡᱩᱫᱤ ᱵᱟᱝ ᱥᱤᱵᱤᱞᱚᱜ ᱠᱷᱟᱡ, ᱵᱟᱭ ᱥᱤᱵᱤᱞ ᱦᱚᱪᱚᱭ ᱠᱷᱟᱡ ᱩᱛᱩ ᱠᱚ, ᱛᱚ ᱚᱱᱟ ᱫᱚ ᱜᱤᱰᱤᱜᱼᱟ ᱟᱨ ᱚᱱᱟ ᱫᱚ ᱪᱮᱫ ᱠᱟᱡᱽ ᱨᱮ ᱵᱟᱝ ᱦᱩᱭᱩᱜᱼᱟ᱾ ᱛᱤᱦᱤᱧ ᱦᱚᱸ ᱟᱵᱚ ᱫᱷᱟᱹᱨᱛᱤ ᱨᱮᱱ ᱵᱩᱞᱩᱝ ᱠᱟᱱᱟ ᱵᱚᱱ, ᱥᱤᱵᱤᱞᱚᱜ ᱦᱩᱭᱩᱜ ᱡᱟᱹᱨᱩᱲ ᱵᱚᱱᱟ, ᱡᱚᱛᱚ ᱦᱚᱲ ᱥᱚᱸᱜᱮ ᱢᱤᱞᱟᱹᱜ ᱛᱟᱦᱮᱱ ᱡᱟᱹᱨᱩᱲ ᱵᱚᱱᱟ᱾ ᱟᱨ ᱡᱚᱛᱚ ᱦᱚᱲ ᱟᱵᱚᱣᱟᱜ ᱨᱚᱲ ᱵᱮᱵᱚᱦᱟᱨ ᱥᱮ ᱨᱚᱲ ᱞᱟᱸᱫᱟ ᱛᱮ ᱡᱚᱛᱚ ᱠᱩᱥᱤᱜ ᱠᱚ ᱟᱨ ᱚᱱᱠᱟ ᱞᱮᱠᱟ ᱯᱨᱚᱵᱷᱩ ᱠᱚ ᱢᱚᱦᱤᱢᱟ ᱠᱚ ᱮᱢᱟᱭ᱾ ᱟᱨ ᱱᱚᱰᱮ ᱟᱨᱦᱚᱸ ᱵᱟᱭᱵᱮᱞ ᱵᱷᱟᱨᱥ ᱵᱚᱱ ᱧᱮᱞ ᱮᱫᱟ, ᱢᱟᱛᱷᱟᱭ ᱚᱞ ᱟᱠᱟᱫ 5 ᱨᱮᱭᱟᱜ 14, 15, 16 ᱨᱮᱵᱚᱱ ᱧᱮᱞ ᱫᱟᱲᱮᱭᱟᱜ ᱠᱟᱱᱟ᱾ ᱯᱟᱲᱦᱟᱣ ᱟᱸᱡᱚᱢ ᱵᱚᱱᱟᱹᱧ᱾ ᱱᱚᱰᱮ ᱢᱮᱱᱫᱟ, "ᱟᱯᱮ ᱫᱚ ᱫᱷᱟᱹᱨᱛᱤ ᱨᱮᱭᱟᱜ ᱢᱟᱨᱥᱟᱞ ᱠᱟᱱᱟ ᱯᱮ᱾ ᱵᱩᱨᱩ ᱪᱚᱴ ᱨᱮ ᱢᱮᱱᱟᱜ ᱱᱟᱜᱽᱨᱟᱦᱟ ᱫᱚ ᱚᱦᱚ ᱫᱟᱱᱟᱝ ᱫᱟᱲᱮ ᱞᱮᱱᱟ, ᱟᱨ ᱫᱤᱣᱦᱮ ᱦᱚᱸ ᱡᱮᱨᱮᱫ ᱠᱟᱛᱮ ᱠᱷᱟᱹᱪᱞᱟᱹᱜ ᱛᱮᱫᱚ ᱵᱟᱠᱚ ᱦᱟᱹᱨᱩᱵᱟ᱾ ᱵᱤᱪᱠᱚᱢ ᱫᱤᱭᱟᱹᱲᱟ ᱪᱮᱛᱟᱱ ᱨᱮᱠᱚ ᱫᱚᱦᱚᱭᱟ, ᱠᱷᱟᱱ ᱚᱲᱟᱜ ᱨᱮ ᱛᱟᱦᱮᱱ ᱥᱟᱱᱟᱢ ᱠᱚ ᱢᱟᱨᱥᱟᱞ ᱠᱚᱣᱟ᱾ ᱚᱱᱠᱟ ᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱡᱩᱨᱩᱜ ᱛᱟᱯᱮ ᱢᱟ, ᱡᱮᱢᱚᱱ ᱟᱯᱮᱭᱟᱜ ᱵᱷᱟᱜᱮ ᱠᱟᱹᱢᱤ ᱠᱚ ᱧᱮᱞ ᱛᱟᱯᱮ ᱟᱨ ᱥᱮᱨᱢᱟ ᱨᱮ ᱢᱮᱱᱟᱭ ᱟᱯᱮᱨᱮᱱ ᱵᱟᱵᱟ ᱠᱚ ᱥᱟᱨᱦᱟᱣᱮ᱾" ᱥᱟᱹᱨᱤᱜᱮ ᱱᱚᱣᱟ ᱠᱟᱛᱷᱟ ᱟᱹᱰᱤ ᱢᱚᱡᱽ ᱠᱟᱛᱷᱟ᱾ ᱟᱵᱚᱭ ᱢᱮᱛᱟ ᱵᱚ ᱠᱟᱱᱟ, ᱟᱵᱚ ᱫᱷᱟᱹᱨᱛᱤ ᱨᱮᱱ ᱢᱟᱨᱥᱟᱞ ᱠᱟᱱᱟ ᱵᱚᱱ᱾ ᱟᱨ ᱢᱟᱨᱥᱟᱞᱟᱜ ᱠᱟᱹᱢᱤ ᱪᱮᱫ ᱠᱟᱱᱟ? ᱢᱟᱨᱥᱟᱞᱟᱜ ᱠᱟᱹᱢᱤ ᱪᱮᱫ ᱠᱟᱱᱟ? ᱡᱮ ᱦᱚᱲ ᱢᱟᱨᱥᱟᱞ ᱠᱚ, ᱫᱤᱥᱚᱢᱮ ᱢᱟᱨᱥᱟᱞ᱾ ᱟᱨ ᱛᱤᱦᱤᱧ ᱟᱵᱚ ᱢᱟᱨᱥᱟᱞ ᱠᱟᱱᱟ ᱵᱚᱱ, ᱟᱵᱚ ᱦᱚᱸ ᱫᱤᱥᱚᱢ ᱨᱮ ᱢᱟᱨᱥᱟᱞᱚᱜ ᱦᱩᱭᱩᱜ ᱛᱟᱵᱚᱱᱟ᱾ ᱡᱮᱢᱚᱱ ᱟᱵᱚᱣᱟᱜ ᱨᱚᱲ ᱞᱟᱸᱫᱟ ᱛᱮ ᱵᱚᱱ ᱟᱵᱚ ᱢᱟᱨᱥᱟᱞ ᱫᱟᱲᱮᱭᱟᱜ ᱵᱚᱱ᱾ ᱟᱨ ᱫᱤᱣᱦᱮ ᱦᱚᱸ ᱡᱮᱨᱮᱫ ᱠᱟᱛᱮ ᱠᱷᱟᱹᱪᱞᱟᱹᱜ ᱛᱮᱫᱚ ᱵᱟᱠᱚ ᱦᱟᱹᱨᱩᱵᱟ᱾ ᱟᱨ ᱫᱤᱣᱦᱮ ᱚᱠᱚᱭ ᱦᱚᱸ ᱱᱚᱝᱠᱟ ᱦᱚᱲ ᱵᱟᱹᱱᱩᱜ ᱠᱚᱣᱟ ᱡᱮ ᱡᱮᱨᱮᱫ ᱠᱮᱫᱟᱭ ᱟᱨ ᱠᱷᱟᱹᱪᱞᱟᱹᱜ ᱛᱮ ᱯᱚᱴᱚᱢ ᱟᱠᱟᱫᱼᱟᱭ, ᱚᱱᱠᱟ ᱦᱚᱲ ᱫᱚ ᱵᱟᱹᱱᱩᱜ ᱠᱚᱣᱟ᱾ ᱠᱷᱟᱹᱪᱞᱟᱹᱜ ᱛᱮ ᱡᱩᱫᱤ ᱯᱚᱴᱚᱢ ᱞᱮᱠᱷᱟᱡ ᱚᱱᱟ ᱫᱤᱣᱦᱟᱹ ᱫᱚ, ᱛᱚᱵᱮ ᱫᱚ ᱜᱷᱟᱨᱚᱸᱡᱽ ᱥᱮ ᱚᱲᱟᱜ ᱫᱚ ᱧᱩᱛᱩᱜᱼᱟ᱾ ᱠᱟᱨᱚᱱ ᱪᱮᱫᱟᱜ? ᱚᱱᱟ ᱫᱚ ᱠᱷᱟᱹᱪᱞᱟᱹᱜ ᱛᱮ ᱦᱟᱹᱨᱩᱵ ᱮᱱᱟ᱾ ᱛᱚ ᱚᱱᱟ ᱛᱮ ᱵᱟᱝ ᱦᱟᱹᱨᱩᱵ ᱞᱮᱠᱷᱟᱡ, ᱡᱩᱫᱤ ᱵᱟᱠᱚ ᱦᱟᱹᱨᱩᱵ ᱞᱮᱠᱷᱟᱡ, ᱛᱚ ᱚᱲᱟᱜ ᱨᱮᱱ ᱦᱚᱲ ᱠᱚ ᱢᱟᱨᱥᱟᱞᱚᱜᱼᱟ᱾ ᱚᱱᱟᱛᱮ ᱠᱷᱟᱹᱪᱞᱟᱹᱜ ᱫᱚ ᱵᱟᱝ, ᱢᱟᱨᱥᱟᱞ ᱫᱚ ᱵᱟᱝ ᱯᱚᱴᱚᱢᱚᱜᱼᱟ ᱥᱮ ᱵᱟᱵᱚᱱ ᱯᱚᱴᱚᱢ ᱫᱟᱲᱮᱭᱟᱜᱼᱟ, ᱟᱨ ᱵᱟᱵᱚᱱ ᱦᱟᱹᱨᱩᱵ ᱮᱥᱮᱫ ᱫᱟᱲᱮᱭᱟᱜᱼᱟ᱾ ᱚᱱᱟ ᱫᱚ ᱦᱟᱹᱨᱩᱵ ᱮᱥᱮᱫ ᱞᱟᱹᱜᱤᱫ ᱫᱚ ᱵᱟᱝ ᱡᱩᱞᱩᱜᱼᱟ, ᱚᱱᱟ ᱫᱚ ᱡᱩᱞᱩᱜᱼᱟ, ᱱᱚᱣᱟ ᱠᱟᱨᱚᱱ ᱛᱮᱵᱚᱱ ᱡᱩᱞᱟ, ᱡᱮᱢᱚᱱ ᱚᱲᱟᱜ ᱨᱮᱱ ᱦᱚᱲ ᱟᱨ ᱡᱚᱛᱚ ᱦᱚᱲ ᱠᱚ ᱢᱟᱨᱥᱟᱞᱚᱜ ᱟᱨ ᱵᱟᱦᱨᱮ ᱩᱰᱩᱠᱚᱜ ᱵᱚᱞᱚᱜ ᱥᱚᱢᱚᱭ ᱨᱮ ᱡᱚᱛᱚ ᱦᱚᱲ ᱰᱟᱦᱟᱨ ᱠᱚ ᱧᱮᱞ ᱧᱟᱢ ᱟᱨ ᱩᱰᱩᱠ ᱵᱚᱞᱚ ᱫᱟᱲᱮᱭᱟᱜ ᱢᱚᱡᱽ ᱛᱮ, ᱥᱟᱱᱛᱤ ᱛᱮ᱾ ᱛᱚ ᱚᱱᱟ ᱠᱟᱨᱚᱱ ᱛᱮᱦᱮᱧ ᱟᱵᱚ ᱢᱟᱹᱥᱤ ᱵᱚᱱ ᱟᱛᱟᱝ ᱠᱟᱫᱟ, ᱡᱤᱥᱩ ᱢᱟᱹᱥᱤ, ᱟᱨ ᱩᱱᱤ ᱟᱛᱟᱝ ᱦᱚᱛᱮ ᱛᱮᱜᱮ ᱟᱵᱚ ᱱᱚᱣᱟ ᱢᱟᱨᱥᱟᱞ ᱫᱚᱵᱚᱱ ᱧᱟᱢ ᱮᱫᱟ, ᱥᱮ ᱩᱱᱤ ᱨᱮᱜᱮ ᱚᱱᱟ ᱟᱥᱚᱞ ᱡᱟᱭᱡᱩᱜᱽ ᱡᱤᱭᱚᱱ ᱫᱚᱵᱚᱱ ᱧᱟᱢᱮᱫ ᱠᱟᱱᱟ᱾ ᱟᱨ ᱚᱱᱟ ᱠᱟᱨᱚᱱ ᱛᱮ ᱛᱮᱦᱮᱧ ᱫᱚᱵᱚ ᱢᱟᱨᱥᱟᱞ ᱠᱟᱱᱟ ᱵᱚᱱ, ᱱᱚᱣᱟ ᱫᱷᱟᱹᱨᱛᱤ ᱟᱵᱚ ᱢᱟᱨᱥᱟᱞ ᱦᱩᱭᱩᱜ ᱛᱟᱵᱚᱱᱟ᱾ ᱚᱱᱟᱛᱮ ᱚᱱᱟ ᱫᱚ ᱥᱮᱨᱮᱧ ᱦᱚᱸ ᱢᱮᱱᱟᱜᱼᱟ ᱢᱤᱫᱴᱮᱡ, ᱟᱵᱚ ᱫᱚ ᱫᱷᱟᱹᱨᱛᱤ ᱨᱮᱱ ᱢᱟᱨᱥᱟᱞ, ᱨᱚᱲ ᱞᱟᱸᱫᱟᱭ ᱛᱮ ᱱᱚᱣᱟ ᱫᱷᱟᱹᱨᱛᱤ ᱵᱚᱱ ᱢᱟᱨᱥᱟᱞᱟ᱾ ᱛᱚ ᱥᱟᱹᱨᱤᱜᱮ ᱨᱚᱲ ᱞᱟᱸᱫᱟ ᱛᱮ ᱱᱚᱣᱟ ᱫᱷᱟᱹᱨᱛᱤ ᱵᱚᱱ ᱢᱟᱨᱥᱟᱞᱟ᱾ ᱛᱤᱱᱨᱮ ᱟᱵᱚ ᱢᱚᱡᱽ ᱵᱮᱵᱚᱦᱟᱨ, ᱟᱵᱚᱣᱟᱜ ᱨᱚᱲ ᱞᱟᱸᱫᱟ ᱠᱚ ᱢᱚᱡᱽ ᱦᱩᱭᱩᱜᱼᱟ, ᱦᱚᱲ ᱠᱚ ᱠᱩᱥᱤᱜᱼᱟ ᱟᱨ ᱠᱚ ᱢᱮᱱᱟ, "ᱥᱟᱹᱨᱤᱜᱮ ᱱᱩᱠᱩ ᱫᱚ ᱟᱹᱰᱤ ᱢᱚᱡᱽ ᱟᱠᱚ ᱟᱨ ᱟᱹᱰᱤ ᱢᱚᱡᱽ ᱵᱮᱵᱚᱦᱟᱨ ᱛᱟᱠᱚ᱾" ᱥᱚ ᱚᱱᱟ ᱞᱮᱠᱟ ᱛᱮᱜᱮ ᱟᱵᱚ ᱢᱟᱨᱥᱟᱞ ᱦᱚᱲ ᱴᱷᱮᱡ ᱢᱟᱨᱥᱟᱞ ᱵᱚᱱ ᱪᱩᱞ ᱫᱟᱲᱮᱭᱟᱜ ᱠᱟᱱᱟ᱾ ᱟᱨ ᱟᱵᱚ ᱦᱚᱸ ᱚᱱᱟ ᱠᱟᱛᱮ ᱵᱟᱵᱚᱱ ᱯᱚᱴᱚᱢᱟ, ᱚᱠᱟᱴᱟᱜ ᱟᱵᱚ ᱢᱟᱨᱥᱟᱞ ᱵᱚᱱ ᱧᱟᱢ ᱟᱠᱟᱫ, ᱡᱤᱥᱩ ᱢᱟᱹᱥᱤ ᱵᱚᱱ ᱟᱯᱱᱟᱨ ᱠᱟᱫᱮ, ᱟᱞᱚ ᱵᱚᱱ ᱯᱚᱴᱚᱢ᱾ ᱟᱭᱢᱟ ᱦᱚᱲ ᱢᱮᱱᱟᱜ ᱠᱚᱣᱟ ᱡᱤᱥᱩ ᱧᱟᱢ ᱠᱟᱛᱮ ᱦᱚᱸ ᱟᱠᱚᱣᱟᱜ ᱯᱚᱨᱤᱪᱚᱭ ᱵᱟᱠᱚ ᱮᱢᱟ, ᱤᱥᱟᱹᱭ ᱠᱟᱹᱱᱟᱹᱧ ᱢᱮᱱᱛᱮ, ᱟᱨ ᱵᱟᱠᱚ ᱞᱟᱹᱭᱟ᱾ ᱥᱚ ᱚᱱᱟ ᱠᱟᱛᱮ ᱞᱟᱹᱭ ᱦᱩᱭᱩᱜᱼᱟ ᱟᱨ ᱥᱚᱫᱚᱨ ᱦᱩᱭᱩᱜᱼᱟ, ᱢᱟᱹᱥᱤᱭᱟᱜ ᱠᱟᱛᱷᱟ ᱦᱚᱸ ᱯᱟᱥᱱᱟᱣ ᱦᱩᱭᱩᱜ ᱛᱟᱵᱚᱱᱟ, ᱯᱨᱚᱵᱷᱩᱣᱟᱜ ᱠᱟᱛᱷᱟ ᱡᱚᱛᱚ ᱜᱷᱟᱨᱚᱸᱡᱽ ᱜᱷᱟᱨᱚᱸᱡᱽ ᱠᱩᱞ ᱦᱩᱭᱩᱜᱼᱟ᱾ ᱠᱟᱨᱚᱱ ᱟᱭᱢᱟ ᱦᱚᱲ ᱚᱥᱟᱱᱛᱤ ᱨᱮ ᱢᱮᱱᱟᱜ ᱠᱚᱣᱟ᱾ ᱛᱚ ᱩᱱᱠᱩ, ᱠᱟᱨᱚᱱ ᱥᱟᱱᱛᱤ ᱚᱠᱟ ᱨᱮ ᱵᱟᱹᱱᱩᱜᱼᱟ, ᱢᱟᱛᱨᱚ ᱡᱤᱥᱩ ᱨᱮᱜᱮ ᱢᱮᱱᱟᱜᱼᱟ ᱥᱟᱱᱛᱤ᱾ ᱚᱱᱟ ᱫᱚ ᱱᱚᱣᱟ ᱠᱟᱛᱷᱟ ᱫᱚ ᱡᱚᱛᱚ ᱦᱚᱲ ᱴᱷᱮᱱ ᱯᱟᱥᱱᱟᱣ ᱦᱩᱭᱩᱜ ᱛᱟᱵᱚᱱᱟ᱾ ᱟᱨ ᱚᱱᱠᱟᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱡᱩᱞᱩᱜ ᱛᱟᱯᱮ ᱢᱟ᱾ ᱦᱚᱲ ᱠᱚ ᱥᱟᱢᱟᱝ ᱨᱮ ᱡᱩᱞᱩᱜ ᱦᱩᱭᱩᱜ ᱛᱟᱵᱚᱱᱟ, ᱡᱮᱢᱚᱱ ᱟᱯᱮᱭᱟᱜ ᱵᱷᱟᱜᱮ ᱠᱟᱹᱢᱤ ᱠᱚ ᱧᱮᱞ ᱛᱟᱯᱮ ᱟᱨ ᱥᱮᱨᱢᱟ ᱨᱮ ᱢᱮᱱᱟᱭ ᱟᱯᱮ ᱨᱮᱱ ᱵᱟᱵᱟ ᱠᱚ ᱥᱟᱨᱦᱟᱣᱮ᱾ ᱚᱱᱟᱛᱮ ᱟᱵᱚᱣᱟᱜ ᱠᱟᱹᱢᱤ ᱠᱚ, ᱟᱵᱚᱣᱟᱜ ᱡᱚᱛᱚ ᱢᱚᱡᱽ ᱦᱩᱭᱩᱜ ᱡᱟᱹᱨᱩᱲᱟ, ᱠᱟᱹᱭ ᱠᱷᱚᱱ ᱥᱟᱦᱟᱲ ᱠᱟᱛᱮᱫ ᱟᱨ ᱢᱚᱡᱽ ᱟᱜ ᱵᱚᱱ ᱠᱟᱹᱢᱤᱭᱟ, ᱚᱠᱟᱴᱟᱜ ᱠᱟᱹᱢᱤ ᱛᱮ ᱥᱚᱢᱟᱡᱟᱜ ᱦᱚᱸ ᱢᱚᱡᱽ ᱦᱩᱭᱩᱜ ᱟᱨ ᱩᱱᱱᱚᱛᱤᱜ ᱟᱵᱚᱱ ᱥᱮ ᱥᱚᱢᱟᱡᱽ ᱦᱚᱸᱭ ᱞᱟᱦᱟᱜ ᱛᱟᱵᱚᱱᱟ᱾ ᱛᱚ ᱡᱚᱛᱚ ᱦᱚᱲ ᱞᱟᱹᱜᱤᱫ ᱢᱚᱡᱽ ᱦᱩᱫᱤᱥ ᱦᱩᱭᱩᱜ ᱛᱟᱵᱚᱱᱟ᱾ ᱟᱨ ᱱᱚᱣᱟ ᱜᱮ ᱤᱥᱚᱨᱮ ᱢᱮᱱᱫᱟ, ᱟᱨ ᱡᱟᱦᱟᱱᱟᱜ ᱜᱮᱵᱚᱱ ᱪᱮᱠᱟᱭᱟ, ᱯᱨᱚᱵᱷᱩᱣᱟᱜ ᱢᱚᱦᱤᱢᱟ ᱞᱟᱹᱜᱤᱫ ᱵᱚᱱ ᱠᱟᱹᱢᱤᱭᱟ᱾ ᱡᱟᱦᱟᱱᱟᱜ ᱜᱮᱵᱚᱱ ᱠᱟᱹᱢᱤ, ᱯᱨᱚᱵᱷᱩᱣᱟᱜ ᱢᱚᱦᱤᱢᱟ ᱞᱟᱹᱜᱤᱫ ᱵᱚᱱ ᱠᱟᱹᱢᱤᱭᱟ᱾ ᱟᱵᱚᱣᱟᱜ ᱠᱟᱹᱢᱤ ᱛᱮ, ᱟᱵᱚᱣᱟᱜ ᱨᱚᱲ ᱞᱟᱸᱫᱟ ᱛᱮ ᱡᱮᱢᱚᱱ ᱯᱨᱚᱵᱷᱩᱣᱟᱜ ᱢᱚᱦᱤᱢᱟ ᱜᱮ ᱦᱩᱭᱩᱜ ᱛᱟᱭ᱾ ᱤᱧ ᱡᱩᱫᱤ ᱵᱟᱹᱲᱤᱡ ᱠᱟᱛᱷᱟᱧ ᱨᱚᱲᱮᱫ ᱠᱟᱱ, ᱱᱚᱰᱮ ᱤᱥᱚᱨᱟᱜ ᱢᱚᱦᱤᱢᱟ ᱵᱟᱝ ᱦᱩᱭᱩᱜᱼᱟ᱾ ᱟᱨ ᱚᱠᱟᱴᱟᱜ ᱵᱟᱝ ᱪᱮᱠᱟ ᱠᱟᱹᱢᱤ ᱡᱟᱹᱨᱩᱲ, ᱚᱱᱠᱟᱱᱟᱜ ᱤᱧ ᱠᱟᱹᱢᱤ ᱠᱟᱱ ᱠᱷᱟᱡ, ᱚᱱᱟ ᱤᱥᱚᱨ ᱠᱟᱹᱢᱤ ᱵᱟᱝ ᱦᱩᱭᱩᱜᱼᱟ᱾ ᱛᱤᱱᱨᱮ ᱢᱚᱡᱽ ᱤᱧ ᱠᱟᱹᱢᱤᱭᱟ, ᱥᱟᱯᱷᱟᱣᱟ, ᱟᱨ ᱡᱚᱛᱚ ᱚᱠᱟᱴᱟᱜ ᱪᱮᱫ ᱵᱟᱹᱲᱤᱡᱟᱜ ᱵᱟᱹᱱᱩᱜᱼᱟ, ᱚᱱᱠᱟᱱᱟᱜ ᱠᱟᱹᱢᱤ ᱠᱷᱟᱡ ᱫᱚ ᱯᱨᱚᱵᱷᱩᱣᱟᱜ ᱢᱚᱦᱤᱢᱟ ᱦᱩᱭᱩᱜᱼᱟ᱾ ᱚᱱᱟᱛᱮ ᱤᱥᱚᱨᱮ ᱦᱚᱦᱚ ᱠᱟᱜ ᱵᱚᱱᱟ ᱟᱨ ᱵᱮᱨᱮᱫ ᱠᱟᱜ ᱵᱚᱱᱟ, ᱡᱮᱢᱚᱱ ᱯᱨᱚᱵᱷᱩᱣᱟᱜ ᱢᱚᱦᱤᱢᱟ ᱞᱟᱹᱜᱤᱫ ᱛᱮ ᱩᱱᱤ ᱵᱚᱱ ᱧᱩᱛᱩᱢ ᱵᱚᱱ ᱢᱟᱨᱟᱝ ᱛᱟᱭ ᱞᱟᱹᱜᱤᱫ ᱛᱮ᱾ ᱛᱤᱱᱟᱹᱜ ᱚᱱᱟᱛᱮ ᱟᱵᱚ ᱡᱚᱛᱚ ᱦᱚᱲ ᱟᱵᱚ ᱱᱤᱡᱮ ᱵᱚᱱ ᱪᱮᱠᱚᱜᱼᱟ ᱡᱮ ᱤᱧ ᱪᱮᱫ ᱢᱟᱱᱣᱟ, ᱟᱵᱚ ᱟᱢ ᱡᱩᱞᱩᱜ ᱠᱟᱱᱟ ᱥᱮ ᱵᱟᱝ ᱱᱚᱣᱟ ᱫᱷᱟᱹᱨᱛᱤ ᱨᱮ, ᱪᱮ ᱟᱢ ᱢᱟᱨᱥᱟᱞᱚᱜ ᱠᱟᱱᱟᱢ ᱥᱮ ᱵᱟᱝ, ᱪᱮ ᱦᱚᱲᱮᱢ ᱢᱟᱨᱥᱟᱞᱮᱫ ᱠᱚᱣᱟ ᱥᱮ ᱵᱟᱝ᱾ ᱛᱚ ᱱᱚᱣᱟ ᱦᱚᱸ ᱟᱵᱚ ᱵᱚᱱ ᱧᱮᱞᱚᱜ ᱢᱟ, ᱧᱮᱞᱚᱜ ᱟᱵᱚᱱ᱾ ᱛᱮᱦᱮᱧ ᱦᱚᱸ ᱟᱭᱢᱟ ᱦᱚᱲ ᱢᱟᱹᱥᱤ ᱵᱟᱰᱟᱭ ᱠᱟᱛᱮ ᱦᱚᱸ ᱡᱩᱫᱤ ᱢᱟᱹᱥᱤ ᱵᱟᱰᱟᱭ ᱠᱟᱫᱮᱭᱟᱭ, ᱵᱟᱰᱟᱭ ᱠᱟᱛᱮ ᱦᱚᱸ ᱡᱩᱫᱤ ᱛᱮᱦᱮᱧ ᱧᱩᱛ ᱨᱮ ᱢᱮᱱᱟᱭ ᱠᱷᱟᱡ, ᱛᱚᱵᱮ ᱦᱚᱲ ᱫᱚ ᱪᱤᱠᱟᱛᱮ ᱢᱟᱨᱥᱟᱞᱮᱭᱟ? ᱟᱡ ᱱᱤᱛ ᱱᱤᱡᱮᱨ ᱜᱮ ᱧᱩᱛ ᱨᱮ ᱢᱮᱱᱟᱭᱟ᱾ ᱚᱱᱟ ᱠᱟᱛᱮ ᱧᱩᱛ ᱠᱷᱚᱡ ᱩᱰᱩᱠᱚᱜ ᱦᱩᱭᱩᱜ ᱡᱟᱹᱨᱩᱲᱟ, ᱢᱟᱨᱥᱟᱞ ᱴᱷᱮᱱ ᱦᱤᱡᱩᱜ ᱦᱩᱭᱩᱜᱼᱟ᱾ ᱟᱫᱚ ᱡᱤᱥᱩ ᱢᱟᱹᱥᱤ ᱢᱮᱱᱫᱟ ᱡᱮ ᱤᱧ ᱫᱚ ᱫᱷᱟᱹᱨᱛᱤ ᱨᱮᱱ ᱢᱟᱨᱥᱟᱞ ᱠᱟᱹᱱᱟᱹᱧ᱾ ᱚᱱᱟᱛᱮ ᱱᱚᱰᱮ ᱵᱟᱭᱵᱮᱞ ᱟᱨᱦᱚᱸᱭ ᱢᱮᱱᱫᱟ, ᱡᱚᱦᱚᱱ ᱚᱞ ᱵᱷᱟᱹᱜᱤ ᱥᱚᱢᱵᱟᱫ ᱨᱮ 8 ᱨᱮ 12 ᱨᱮ ᱱᱚᱰᱮ ᱢᱮᱱᱫᱟ, ᱟᱫᱚ ᱡᱤᱥᱩ ᱟᱨᱦᱚᱸᱭ ᱜᱟᱞᱢᱟᱨᱟᱣᱟᱫ ᱠᱚᱣᱟ, ᱢᱮᱛᱟᱫ ᱠᱚᱣᱟᱭ, ᱤᱧ ᱜᱮ ᱫᱷᱟᱹᱨᱛᱤ ᱨᱮᱭᱟᱜ ᱢᱟᱨᱥᱟᱞ᱾ ᱤᱧ ᱯᱟᱸᱡᱟᱭᱤᱡ ᱫᱚ ᱧᱩᱛ ᱨᱮ ᱵᱟᱝ ᱜᱮ ᱫᱟᱬᱟᱱᱟ, ᱵᱤᱪᱠᱚᱢ ᱡᱤᱭᱚᱱ ᱨᱮ ᱢᱟᱨᱥᱟᱞ ᱛᱟᱦᱮᱱ ᱛᱟᱭᱟ᱾ ᱡᱩᱫᱤ ᱡᱟᱦᱟᱸᱭ ᱧᱩᱛ ᱨᱮ ᱢᱮᱱᱟᱭ ᱠᱷᱟᱡ, ᱛᱚ ᱯᱨᱚᱵᱷᱩ ᱩᱱᱤ ᱧᱩᱛ ᱠᱷᱚᱱ ᱩᱰᱩᱠ ᱠᱟᱛᱮ ᱯᱨᱚᱵᱷᱩ ᱴᱷᱮᱱ ᱦᱤᱡᱩᱜ ᱡᱟᱹᱨᱩᱲᱟ᱾ ᱠᱟᱨᱚᱱ ᱡᱤᱥᱩ ᱢᱮᱱᱫᱟᱭ, ᱤᱧ ᱜᱮ ᱫᱷᱟᱹᱨᱛᱤ ᱨᱮᱱ ᱢᱟᱨᱥᱟᱞ ᱫᱚ, ᱟᱨ ᱚᱠᱚᱭ ᱤᱧᱮ ᱯᱟᱸᱡᱟᱭᱟᱹᱧ, ᱩᱱᱤ ᱫᱚ ᱧᱩᱛ ᱨᱮ ᱵᱟᱭ ᱛᱟᱦᱮᱱᱟ, ᱢᱮᱱᱠᱷᱟᱱ ᱢᱟᱨᱥᱟᱞ ᱛᱮ ᱛᱟᱦᱮᱱ ᱠᱟᱱᱟ, ᱡᱤᱭᱚᱱ ᱨᱮ ᱢᱟᱨᱥᱟᱞᱮ ᱧᱟᱢᱟ᱾ ᱚᱱᱟ ᱡᱤᱭᱚᱱ ᱨᱮ ᱢᱟᱨᱥᱟᱞ ᱫᱚ ᱢᱟᱛᱨᱚ ᱟᱵᱚ ᱯᱨᱚᱵᱷᱩ ᱡᱤᱥᱩ ᱢᱟᱹᱥᱤ ᱮᱢᱟ ᱵᱚᱱ ᱠᱟᱱᱟ᱾ ᱛᱚ ᱚᱱᱟᱛᱮ ᱵᱚᱭᱦᱟ ᱢᱤᱥᱨᱟ ᱠᱚ, ᱡᱩᱫᱤ ᱡᱟᱦᱟᱸᱭ ᱟᱯᱮ ᱛᱮᱦᱮᱧ ᱧᱩᱛ ᱨᱮ ᱢᱮᱱᱟᱜ ᱯᱮ ᱠᱷᱟᱡ, ᱯᱨᱚᱵᱷᱩ ᱵᱟᱰᱟᱭ ᱠᱟᱛᱮ ᱦᱚᱸ ᱵᱟᱝ ᱵᱟᱰᱟᱭ ᱞᱮᱠᱟ ᱢᱮᱱᱟᱜ ᱯᱮ ᱠᱷᱟᱡ, ᱚᱸᱰᱮ ᱟᱞᱚᱯᱮ ᱛᱟᱦᱮᱱᱟ, ᱨᱩᱣᱟᱹᱲ ᱦᱤᱡᱩᱜ ᱯᱮ ᱟᱨ ᱯᱨᱚᱵᱷᱩ ᱴᱷᱮᱱ ᱥᱩᱨᱩᱜ ᱯᱮ, ᱡᱤᱥᱩ ᱢᱟᱹᱥᱤ ᱴᱷᱮᱱ ᱥᱩᱨᱩᱜ ᱯᱮ, ᱠᱟᱨᱚᱱ ᱚᱸᱰᱮ ᱜᱮ ᱟᱥᱚᱞ ᱡᱤᱭᱚᱱ ᱨᱮᱭᱟᱜ ᱢᱟᱨᱥᱟᱞ ᱫᱚᱵᱚᱱ ᱧᱟᱢᱟ᱾ ᱠᱟᱨᱚᱱ ᱪᱮᱫᱟᱜ ᱤᱧ ᱢᱮᱱᱫᱟ, ᱪᱮᱫᱟᱜ ᱵᱚᱱ ᱢᱮᱱᱟ ᱡᱤᱭᱚᱱ ᱨᱮᱭᱟᱜ ᱢᱟᱨᱥᱟᱞ ᱵᱚᱱ ᱧᱮᱞᱟ? ᱠᱟᱨᱚᱱ ᱩᱱᱤ ᱠᱟᱱ ᱜᱮᱭᱟ ᱥᱟᱹᱨᱤᱱ ᱤᱥᱥᱚᱨ, ᱩᱱᱤ ᱠᱟᱱ ᱜᱮᱭᱟ ᱥᱟᱹᱨᱤᱱ ᱯᱨᱚᱵᱷᱩ ᱫᱚ᱾ ᱠᱟᱨᱚᱱ ᱛᱮᱦᱮᱧ ᱩᱱᱤ ᱥᱟᱯᱷᱟ ᱚᱱᱟ ᱫᱷᱟᱹᱨᱛᱤ ᱛᱮ ᱦᱮᱡ ᱞᱮᱱᱟ ᱵᱟᱯᱞᱟᱜ ᱞᱟᱹᱜᱤᱫ ᱦᱚᱸ ᱵᱟᱝ, ᱚᱱᱟ ᱫᱷᱟᱹᱨᱛᱤ ᱛᱮ ᱯᱨᱚᱯᱟᱨᱴᱤ ᱥᱮ ᱫᱷᱚᱱ ᱥᱚᱢᱯᱚᱛᱤ ᱵᱮᱱᱟᱣ ᱞᱟᱹᱜᱤᱫ ᱦᱚᱸ ᱵᱟᱭ ᱦᱮᱡ ᱟᱠᱟᱱᱟ᱾ ᱱᱚᱣᱟ ᱫᱷᱟᱹᱨᱛᱤ ᱛᱮ ᱦᱮᱡ ᱞᱮᱱᱟ ᱟᱵᱚ ᱞᱟᱹᱜᱤᱫ ᱜᱮ, ᱟᱨ ᱟᱵᱚ ᱡᱮᱢᱚᱱ ᱡᱟᱦᱟᱸ ᱛᱤᱥ ᱡᱤᱭᱚᱱ ᱵᱚᱱ ᱧᱟᱢ᱾ ᱚᱱᱟᱛᱮ ᱛᱮᱦᱮᱧ ᱱᱚᱣᱟ ᱫᱷᱟᱹᱨᱛᱤ ᱵᱟᱭ ᱠᱟᱹᱭ ᱞᱮᱫᱟ, ᱥᱮ ᱛᱮᱦᱮᱧ ᱦᱟᱹᱵᱤᱡ ᱡᱤᱥᱩ ᱚᱠᱚᱭ ᱪᱮᱛᱟᱱ ᱨᱮ ᱛᱤ ᱦᱚᱸ ᱵᱟᱭ ᱠᱩᱴᱩᱝ ᱞᱮᱫᱟ, ᱟᱨ ᱡᱚᱛᱚ ᱦᱚᱲᱮ ᱫᱩᱞᱟᱹᱲ ᱠᱮᱫ ᱠᱚᱣᱟ᱾ ᱛᱮᱦᱮᱧ ᱟᱨ ᱩᱱᱤ ᱡᱤᱥᱩ ᱢᱟᱹᱥᱤ ᱥᱟᱱᱟᱢ ᱫᱷᱚᱨᱢᱚ ᱨᱮᱱ ᱥᱟᱱᱟᱢ ᱦᱚᱲ ᱞᱟᱹᱜᱤᱫ ᱠᱟᱱ ᱜᱮᱭᱟᱭ ᱡᱤᱥᱩ ᱢᱟᱹᱥᱤ ᱫᱚ᱾ ᱠᱟᱨᱚᱱ ᱡᱤᱥᱩ ᱚᱠᱚᱭ ᱫᱷᱚᱨᱢᱚ ᱵᱟᱭ ᱧᱮᱞ ᱮᱫᱟ, ᱟᱨ ᱡᱟᱹᱛᱤ ᱵᱟᱭ ᱧᱮᱞ ᱮᱫᱟ, ᱨᱮᱸᱜᱮᱡ ᱠᱤᱥᱟᱹᱬ ᱵᱟᱭ ᱧᱮᱞᱮᱫ ᱠᱚᱣᱟ, ᱠᱟᱨᱚᱱ ᱡᱚᱛᱚ ᱦᱚᱲ ᱥᱚᱢᱟᱱ ᱜᱮ ᱫᱩᱞᱟᱹᱲᱮᱫ ᱠᱚ ᱠᱟᱱᱟ᱾ ᱛᱚ ᱚᱱᱟᱛᱮ ᱵᱚᱭᱦᱟ ᱢᱤᱥᱨᱟ ᱠᱚ, ᱟᱵᱚᱣᱟᱜ ᱡᱤᱵᱚᱱ ᱯᱨᱚᱵᱷᱩ ᱨᱮ ᱡᱤᱢᱟᱹᱭᱟᱵᱚᱱ, ᱟᱨ ᱛᱚᱵᱮᱱᱮ, ᱟᱨ ᱡᱤᱢᱟᱹᱭᱟᱵᱚᱱ ᱟᱨ ᱩᱱᱤ ᱞᱮᱠᱟ ᱛᱮᱵᱚᱱ ᱛᱟᱦᱮᱱᱟ, ᱛᱚᱵᱮᱱᱮ ᱟᱵᱚ ᱢᱟᱨᱥᱟᱞ ᱵᱚᱱ ᱧᱟᱢᱟ, ᱟᱨ ᱟᱵᱚ ᱵᱚᱱ ᱢᱟᱨᱥᱟᱞᱚᱜᱼᱟ, ᱮᱴᱟᱜ ᱦᱚᱸᱵᱚᱱ ᱢᱟᱨᱥᱟᱞ ᱫᱟᱲᱮ ᱠᱚᱣᱟ᱾ ᱟᱹᱰᱤ ᱥᱟᱨᱦᱟᱣ ᱱᱤᱭᱟᱹ ᱥᱚᱢᱚᱭ ᱱᱤᱭᱟᱹ ᱤᱥᱚᱨ ᱠᱟᱛᱷᱟ ᱟᱸᱡᱚᱢ ᱠᱟᱨᱚᱱ ᱛᱮ᱾ ᱟᱸᱡᱚᱢ ᱠᱮᱫᱟ ᱯᱮ, ᱤᱥᱚᱨ ᱵᱮᱵᱚᱦᱟᱨ ᱟᱯᱮ ᱢᱟ, ᱟᱨ ᱦᱤᱡᱩᱜ ᱫᱤᱱ ᱨᱮ ᱯᱨᱚᱵᱷᱩ ᱟᱯᱮ ᱞᱟᱦᱟ ᱯᱮ ᱢᱟ᱾ ᱱᱤᱭᱟᱹ ᱜᱮ ᱛᱚᱵᱮ ᱛᱮᱦᱮᱧᱟᱜ ᱥᱟᱸᱫᱮᱥ ᱫᱚ ᱱᱚᱰᱮ ᱜᱮ ᱢᱩᱪᱟᱹᱫ ᱫᱟ᱾ ᱯᱨᱚᱵᱷᱩ ᱥᱟᱱᱟᱢ ᱠᱚ ᱥᱚᱸᱜᱮ ᱛᱟᱦᱮᱱ᱾